No, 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 no. ᱟᱞᱚᱢ ᱚᱱᱠᱟᱜᱼᱟ ᱥᱮ, ᱦᱟᱯᱮ ᱥᱮ, ᱟᱢ ᱫᱚ ᱟᱞᱚᱢ ᱮᱛᱚᱦᱚᱵᱟ ᱥᱮ, ᱤᱧ ᱫᱚᱧ ᱮᱛᱚᱦᱚᱵᱟ᱾ ᱤᱧ ᱮᱛᱚᱦᱚᱵᱟ᱾ ᱦᱳᱭ, ᱞᱚᱜᱚᱱᱚᱜ ᱢᱮ ᱥᱮ᱾ ᱦᱳᱭ, ᱞᱚᱜᱚᱱᱚᱜ ᱠᱟᱹᱱᱟᱹᱧ᱾ ᱵᱟᱲᱟᱭᱟᱢ ᱥᱮ? ᱟᱢ ᱢᱟ ᱟᱢ ᱜᱮᱢ ᱮᱛᱚᱦᱚᱵ ᱫᱚ, ᱤᱧ ᱮᱛᱚᱦᱚᱵᱟᱹᱧ ᱥᱮ? ᱟᱫᱚ ᱟᱢ ᱜᱮ ᱮᱱᱟᱝ ᱮᱢ ᱞᱟᱹᱭ ᱠᱮᱫ᱾ ᱡᱟᱹᱥᱛᱤᱢ ᱞᱟᱹᱭ ᱮᱫᱟ, ᱤᱧ ᱫᱚ ᱪᱮᱫ ᱵᱟᱹᱧ ᱵᱟᱲᱟᱭᱟ ᱚᱱᱠᱟ? ᱟᱞᱚᱢ ᱠᱚᱭᱚᱜ ᱠᱟᱹᱫᱤᱧ ᱠᱟᱱᱟ᱾ ᱚᱠᱟᱛᱮᱢ ᱦᱮᱡ ᱟᱠᱟᱱᱟ? ᱩᱱᱤ ᱟᱹᱲᱤᱭᱟᱹ ᱢᱟᱹᱭ, ᱦᱮᱨᱮᱞ ᱵᱟᱝ ᱡᱩᱴᱟᱜ ᱢᱮ, ᱤᱧ ᱦᱮᱨᱮᱞ ᱴᱷᱮᱱ ᱨᱚᱯᱚᱲᱚᱜ ᱠᱟᱱᱟ᱾ ᱨᱟᱡᱟ ᱥᱚᱵ ᱵᱟᱢ ᱵᱩᱡᱷᱟᱹᱣᱮᱫᱼᱟ? ᱨᱟᱡᱟ ᱥᱚᱵ ᱵᱟᱢ ᱵᱩᱡᱷᱟᱹᱣᱮᱫᱼᱟ? ᱠᱟᱛᱷᱟ ᱠᱟᱹᱴᱤᱡ ᱟᱸᱡᱚᱢ ᱢᱮᱥᱮ᱾ ᱮ ᱢᱟᱹᱭ, ᱚᱠᱟᱛᱮ ᱟᱨᱦᱚᱸᱢ ᱪᱟᱞᱟᱣ ᱜᱚᱫᱚᱜ ᱞᱟᱹᱜᱤᱫ? ᱮ ᱵᱟ, ᱱᱚᱜᱼᱚ ᱱᱚᱛᱮᱧ ᱪᱟᱞᱟᱜ ᱠᱟᱱᱟ, ᱱᱤᱛ ᱜᱤᱧ ᱦᱤᱡᱩᱜᱼᱟ ᱱᱟᱜ᱾ ᱱᱚᱜᱼᱚ ᱱᱚᱛᱮᱢ ᱪᱟᱞᱟᱜ ᱠᱟᱱᱟ, ᱱᱤᱛ ᱜᱮ ᱱᱟᱜ ᱮᱢ ᱦᱤᱡᱩᱜᱼᱟ? ᱟᱢ ᱢᱟ ᱢᱤᱫ ᱰᱚᱸᱰᱮᱠ ᱦᱚᱸ ᱚᱲᱟᱜ ᱨᱮᱜᱮ ᱵᱟᱢ ᱛᱟᱦᱮᱸ ᱛᱷᱤᱨᱚᱜ ᱫᱚ᱾ ᱮ ᱵᱟ, ᱱᱤᱛ ᱜᱤᱧ ᱦᱤᱡᱩᱜᱼᱟ᱾ ᱱᱤᱛ ᱜᱤᱧ ᱦᱤᱡᱩᱜᱼᱟ᱾ ᱢᱟᱱᱮ ᱵᱮᱥ ᱵᱮᱥᱮᱢ ᱡᱟᱶᱟᱭ ᱞᱮᱱ ᱛᱟᱦᱮᱸᱫ, ᱡᱟᱶᱟᱭ ᱚᱲᱟᱜ ᱨᱮᱦᱚᱸ ᱵᱟᱢ ᱛᱟᱦᱮᱸ ᱫᱟᱲᱮᱭᱟᱫᱟ᱾ ᱚᱱᱟ ᱦᱚᱸ ᱢᱤᱫ ᱴᱷᱮᱱ ᱦᱚᱸ ᱵᱟᱝᱟ, ᱵᱟᱨ ᱴᱷᱮᱱ᱾ ᱟᱹᱛᱩ ᱴᱚᱞᱟ ᱠᱚᱨᱮ ᱪᱮᱫ ᱠᱚ ᱢᱤᱛᱟᱹᱧ ᱠᱟᱱᱟ, ᱚᱱᱟ ᱢᱟ ᱵᱟᱢ ᱩᱭᱦᱟᱹᱨᱟ᱾ ᱠᱷᱟᱹᱞᱤ ᱚᱲᱟᱜ ᱨᱮᱦᱚᱸ ᱵᱟᱢ ᱛᱟᱦᱮᱸ ᱛᱷᱤᱨᱚᱜᱼᱟ, ᱜᱚᱴᱟ ᱜᱮᱢ ᱫᱟᱬᱟ ᱟᱹᱪᱩᱨᱟ᱾ ᱮ ᱵᱟ, ᱦᱚᱲᱟᱜ ᱠᱟᱛᱷᱟ ᱫᱚ ᱪᱮᱫ ᱮᱢ ᱞᱟᱹᱭᱟᱹᱧ ᱠᱟᱱᱟ? ᱦᱚᱲ ᱫᱚ ᱪᱮᱫ ᱢᱤᱫ ᱫᱤᱱ ᱜᱟᱱ ᱡᱚᱢᱟᱜ ᱠᱚ ᱟᱹᱜᱩ ᱦᱚᱴᱚ ᱟᱞᱟᱝ ᱠᱟᱱᱟ ᱥᱮ ᱠᱩᱞᱤ ᱵᱤᱰᱟᱹᱣᱮᱫ ᱞᱟᱝ ᱠᱚ ᱚᱠᱟ ᱞᱮᱠᱟ ᱢᱮᱱᱟᱜ ᱞᱟᱝᱟ ᱥᱮ ᱵᱟᱝᱟ? ᱩᱱᱠᱩᱣᱟᱜ ᱠᱟᱛᱷᱟ ᱠᱚᱫᱚ ᱟᱞᱚᱢ ᱟᱸᱡᱚᱢ ᱵᱟᱲᱟᱭᱟ᱾ ᱱᱩᱭ ᱠᱩᱲᱤ ᱜᱤᱫᱽᱨᱟᱹ ᱟᱨᱦᱚᱸ ᱤᱧᱮ ᱥᱤᱠᱟᱹᱣᱤᱧ ᱠᱟᱱᱟ᱾ ᱭᱟ, ᱱᱩᱭ ᱫᱚ ᱯᱤᱸᱫᱽᱞᱤ ᱥᱮ ᱚᱠᱚᱭ? ᱭᱟ, ᱦᱳᱭ, ᱯᱤᱸᱫᱽᱞᱤ ᱠᱟᱱ ᱜᱮᱭᱟᱭ᱾ ᱭᱟ, ᱱᱩᱭ ᱢᱟ ᱡᱟᱶᱟᱭ ᱞᱮᱱ ᱫᱚ᱾ ᱥᱟᱠᱚᱢ ᱠᱚᱦᱚᱸ ᱵᱟᱹᱪᱩᱜ ᱛᱟᱭᱟ, ᱟᱨᱦᱚᱸ ᱪᱷᱟᱹᱰᱩᱭᱮᱱᱟ ᱥᱮ ᱪᱮᱫ? ᱦᱟᱯᱮ, ᱱᱩᱭ ᱢᱟ ᱪᱷᱟᱹᱰᱩᱭ ᱠᱟᱱᱟ᱾ ᱠᱟᱛᱷᱟ ᱜᱮ ᱞᱟᱹᱭᱟᱹᱧ, ᱯᱟᱞᱮ ᱢᱤᱫ ᱵᱮᱲᱟ ᱨᱮᱦᱚᱸᱭ ᱨᱮᱵᱮᱱᱚᱜᱼᱟ᱾ ᱮ ᱜᱚᱲᱚᱢ᱾ ᱪᱮᱫ? ᱛᱤᱸᱜᱩ ᱞᱮᱱ ᱢᱮ᱾ ᱦᱳᱭ, ᱪᱮᱫ ᱞᱟᱹᱭ ᱢᱮ? ᱮ ᱜᱚᱲᱚᱢ, ᱚᱠᱟ ᱥᱮᱱ ᱟᱠᱟ ᱯᱟᱠᱟ ᱵᱟᱹᱫᱽ ᱥᱮᱱ ᱫᱚᱢ ᱪᱟᱞᱟᱜ ᱠᱟᱱᱟ? ᱮ ᱜᱚᱲᱚᱢ, ᱚᱱᱛᱮ ᱜᱮ ᱫᱟᱬᱟᱱᱤᱧ ᱥᱮᱱᱚᱜ ᱠᱟᱱ ᱛᱟᱦᱮᱸᱫ᱾ ᱮ ᱜᱚᱲᱚᱢ, ᱟᱹᱰᱤ ᱫᱤᱱ ᱠᱷᱚᱱ ᱢᱤᱫᱴᱟᱝ ᱠᱟᱛᱷᱟ ᱞᱟᱹᱭ ᱞᱟᱹᱭ ᱥᱟᱱᱟᱧ ᱠᱟᱱᱟ, ᱞᱟᱹᱭ ᱜᱮ ᱵᱟᱹᱧ ᱞᱟᱹᱭ ᱫᱟᱲᱮᱭᱟᱜ᱾ ᱮ ᱜᱚᱲᱚᱢ, ᱪᱮᱫ ᱵᱟᱢ ᱞᱟᱹᱭ ᱫᱟᱲᱮᱭᱟᱜ ᱠᱟᱱᱟ? ᱞᱟᱹᱭ ᱜᱚᱫ ᱠᱟᱜ ᱢᱮᱥᱮ᱾ ᱮ ᱜᱚᱲᱚᱢ, ᱟᱞᱮ ᱠᱚ ᱛᱟᱦᱮᱸ ᱛᱩᱞᱩᱡ ᱪᱮᱫ ᱪᱚᱢ ᱦᱟᱱᱛᱮ ᱱᱟᱛᱮᱜ ᱠᱟᱱ, ᱪᱮᱫ ᱟᱞᱮ ᱠᱚᱫᱚ ᱵᱟᱢ ᱠᱩᱥᱤᱭᱟᱞᱮ ᱠᱟᱱ ᱛᱮ? ᱮ ᱜᱚᱲᱚᱢ, ᱚᱱᱠᱟᱱ ᱠᱟᱛᱷᱟ ᱫᱚ ᱵᱟᱝᱟ, ᱠᱩᱥᱤ ᱫᱚ ᱠᱩᱥᱤ ᱜᱮ᱾ ᱠᱩᱥᱤ ᱫᱚ ᱠᱩᱥᱤ ᱜᱮ, ᱪᱮᱫ ᱞᱮᱠᱟᱭᱟᱢ ᱞᱟᱹᱭᱟᱹᱧ ᱠᱟᱱᱟ ᱜᱚᱲᱚᱢ? ᱵᱟᱲᱟᱭᱟᱢ ᱥᱮ ᱜᱚᱲᱚᱢ, ᱛᱤᱱᱟᱹᱝ ᱡᱳᱨ ᱤᱧ ᱥᱤᱵᱤᱞᱟᱢᱟ, ᱚᱱᱟ ᱫᱚ ᱤᱧ ᱜᱤᱧ ᱵᱟᱲᱟᱭᱟ᱾ ᱮ ᱜᱚᱲᱚᱢ, ᱥᱟᱹᱨᱤᱢ ᱞᱟᱹᱭᱮᱜᱼᱟ? ᱦᱳᱭ, ᱮ ᱜᱚᱲᱚᱢ, ᱥᱟᱹᱨᱤᱧ ᱞᱟᱹᱭᱮᱜᱼᱟ᱾ ᱩᱱᱫᱤᱱ ᱠᱷᱚᱱ ᱞᱟᱹᱭ ᱞᱟᱹᱭ ᱵᱟᱹᱧ ᱞᱟᱹᱭ ᱫᱟᱲᱮᱭᱟᱫ ᱢᱮᱭᱟ, ᱛᱮᱦᱮᱧ ᱫᱚ ᱥᱟᱦᱚᱥ ᱠᱟᱛᱮᱧ ᱞᱟᱹᱭᱟᱫ ᱢᱮᱭᱟ ᱱᱚᱣᱟ ᱫᱚ᱾ ᱮ ᱜᱚᱲᱚᱢ, ᱢᱤᱫᱴᱟᱝ ᱠᱟᱛᱷᱟᱧ ᱞᱟᱹᱭᱟᱢᱟ, ᱵᱟᱢ ᱟᱹᱲᱤᱥᱚᱜᱼᱟ ᱛᱚ? ᱢᱤᱫᱴᱟᱝ ᱫᱚ ᱪᱮᱫ ᱜᱚᱲᱚᱢ, 10ᱴᱤ ᱜᱟᱱᱮᱢ ᱞᱟᱹᱭᱟᱹᱧ ᱨᱮᱦᱚᱸ ᱵᱟᱹᱧ ᱟᱹᱲᱤᱥᱚᱜᱼᱟ᱾ ᱮ ᱜᱚᱲᱚᱢ, ᱤᱧ ᱥᱮ ᱵᱟᱹᱧ ᱠᱩᱥᱤᱭᱟᱢ ᱠᱟᱱᱟ᱾ ᱭᱟ, ᱱᱩᱭ ᱜᱚᱲᱚᱢ ᱦᱚᱸ ᱵᱟᱭ ᱜᱟᱱ ᱞᱮᱱ ᱜᱮᱭᱟ, ᱫᱷᱮᱴ᱾ ᱱᱩᱭ ᱠᱩᱲᱤ ᱜᱤᱫᱽᱨᱟᱹ ᱚᱲᱟᱜ ᱠᱚᱭ ᱥᱤᱧ ᱜᱤᱰᱤ ᱦᱚᱴᱚ ᱠᱟᱜ ᱛᱮ ᱚᱠᱟᱛᱮ ᱛᱟᱨᱮ ᱪᱟᱞᱟᱣᱮᱱᱟ? ᱮᱱᱟᱝ ᱠᱷᱚᱱ ᱫᱟᱠᱟ ᱨᱮᱸᱜᱮᱡ ᱤᱧ ᱠᱟᱱᱟ᱾ ᱢᱟᱹᱭ, ᱚᱠᱟᱛᱮᱢ ᱪᱟᱞᱟᱣ ᱞᱮᱱᱟ? ᱮ ᱵᱟ, ᱚᱱᱛᱮᱧ ᱪᱟᱞᱟᱣ ᱞᱮᱱ ᱛᱟᱦᱮᱸᱫᱚᱜ᱾ ᱤᱧ ᱫᱚ ᱫᱟᱠᱟ ᱨᱮᱸᱜᱮᱡ ᱤᱧ ᱠᱟᱱᱟ, ᱚᱱᱟᱛᱤᱧ ᱛᱟᱺᱜᱤ ᱟᱠᱟᱫ ᱢᱮᱭᱟ᱾ ᱦᱳᱭ, ᱴᱷᱤᱠ ᱜᱮᱭᱟ, ᱟᱹᱨᱩᱵ ᱦᱤᱡᱩᱜ ᱢᱮ, ᱤᱧ ᱫᱟᱠᱟᱧ ᱞᱩᱭᱮᱜᱼᱟ᱾ ᱦᱳᱭ᱾ ᱭᱟ, ᱤᱧ ᱫᱚ ᱪᱮᱫ ᱱᱚᱝᱠᱟ ᱵᱤᱲᱤ ᱜᱩᱯᱤ ᱛᱮᱜᱮᱧ ᱦᱟᱲᱟᱢ ᱪᱟᱵᱟᱜᱼᱟ ᱥᱮ ᱪᱮᱫ? ᱭᱟ, ᱚᱠᱚᱭ ᱢᱤᱫᱴᱟᱝ ᱜᱟᱱ ᱠᱩᱲᱤ ᱦᱚᱸ ᱵᱟᱹᱧ ᱯᱚᱴᱟᱣ ᱫᱟᱲᱮ ᱟᱠᱚ ᱠᱟᱱ ᱫᱚ, ᱥᱮ ᱤᱧ ᱦᱚᱸ ᱵᱟᱠᱚ ᱠᱩᱥᱤᱭᱟᱹᱧ ᱠᱟᱱ᱾ ᱭᱟ, ᱪᱮᱫ ᱞᱮᱠᱟᱨᱮ ᱵᱟᱯᱞᱟ ᱦᱩᱭᱩᱜᱼᱟ ᱥᱮ ᱵᱟᱝᱟ? ᱡᱟᱦᱟᱸ ᱠᱟᱱ ᱜᱮ, ᱡᱟᱦᱟᱸ ᱞᱮᱠᱟᱱ ᱠᱚ ᱜᱮᱠᱚ ᱧᱟᱢᱚᱜᱼᱟ, ᱚᱱᱠᱟᱱ ᱠᱚ ᱜᱮ ᱥᱮᱴᱤᱝ ᱦᱩᱭᱩᱜᱼᱟ᱾ ᱟᱫᱚ ᱵᱟᱪᱷᱟᱣ ᱵᱟᱝ ᱦᱩᱭᱩᱜᱼᱟ, ᱵᱟᱪᱷᱟᱣ ᱵᱟᱪᱷᱟᱣ ᱛᱤᱧ ᱦᱟᱲᱟᱢ ᱪᱟᱵᱟᱭᱮᱱᱟ᱾ ᱤᱧ ᱦᱚᱸᱠᱚ ᱵᱟᱪᱷᱟᱣᱤᱧ ᱠᱟᱱᱟ, ᱟᱠᱚ ᱦᱚᱸᱧ ᱵᱟᱪᱷᱟᱣᱮᱫ ᱠᱚᱣᱟ᱾ ᱱᱤᱛᱚᱜ ᱫᱚ ᱨᱟᱹᱜᱤ ᱪᱟᱵᱟ ᱟᱠᱟᱱᱟ, ᱡᱟᱦᱟᱸ ᱞᱮᱠᱟᱱ ᱠᱚ ᱜᱮ ᱯᱟᱲᱟᱜᱼᱟ, ᱚᱱᱠᱟᱱ ᱠᱚ ᱜᱮ ᱥᱮᱴᱤᱝ ᱦᱩᱭᱩᱜᱼᱟ᱾ ᱭᱟ ᱢᱟ, ᱱᱩᱠᱩ ᱵᱤᱲᱤ ᱦᱚᱸ ᱦᱟᱱᱛᱮ ᱠᱚ ᱥᱮᱱ ᱮᱱᱟ᱾ ᱭᱟ, ᱱᱩᱭ ᱫᱚ ᱚᱠᱚᱭᱟ? ᱯᱤᱸᱫᱽᱞᱤ ᱞᱮᱠᱟᱧ ᱧᱮᱞᱮ ᱠᱟᱱᱟ᱾ ᱦᱟᱯᱮ, ᱱᱩᱭ ᱨᱮᱦᱚᱸ ᱨᱚᱯᱚᱲ ᱦᱩᱭᱩᱜᱼᱟ᱾ ᱮ ᱯᱤᱸᱫᱽᱞᱤ, ᱚᱠᱟᱛᱮᱢ ᱪᱟᱞᱟᱜ ᱠᱟᱱ ᱛᱮ? ᱚᱱᱛᱮᱧ ᱥᱮᱱᱚᱜ ᱠᱟᱱᱟ ᱫᱟᱬᱟᱱ᱾ ᱦᱮᱸ? ᱚᱱᱛᱮ ᱫᱟᱬᱟᱱᱤᱧ ᱥᱮᱱᱚᱜ ᱠᱟᱱᱟ ᱟᱫᱚ᱾ ᱫᱟᱬᱟᱱᱮᱢ ᱥᱮᱱᱚᱜ ᱠᱟᱱᱟ? ᱦᱳᱭ᱾ ᱟᱫᱚ ᱚᱠᱟᱨᱮᱢ ᱪᱟᱞᱟᱣ ᱞᱮᱱᱟ? ᱚᱸᱰᱮ ᱠᱷᱚᱱᱮᱢ ᱪᱤᱠᱟᱹᱭᱮᱱᱟ? ᱦᱮᱡ ᱮᱱᱟᱹᱧ, ᱪᱤᱠᱟᱹᱭᱮᱱᱟᱹᱧ? ᱮ ᱢᱟ, ᱟᱹᱰᱤ ᱢᱚᱱ ᱤᱪᱪᱷᱟᱹᱢ ᱪᱟᱞᱟᱜ ᱠᱟᱱᱟᱢ, ᱦᱤᱡᱩᱜ ᱠᱟᱱᱟ ᱪᱮᱫ? ᱵᱟᱢ ᱛᱟᱦᱮᱸ ᱛᱷᱤᱨ ᱫᱟᱲᱮᱭᱟᱜ ᱠᱟᱱ ᱫᱚ? ᱟᱫᱚ ᱦᱮᱡ ᱥᱟᱱᱟ ᱠᱤᱫᱤᱧᱟ, ᱚᱱᱟᱛᱤᱧ ᱦᱮᱡ ᱮᱱᱟ᱾ ᱚ ᱦᱚᱸ᱾ ᱪᱮᱫ ᱮᱢ ᱢᱮᱱᱟ? ᱦᱳᱭ᱾ ᱚᱱᱠᱟᱱ ᱠᱚ ᱠᱚᱲᱟ ᱵᱟᱹᱧ ᱧᱟᱢᱮᱫ ᱠᱚᱣᱟ ᱥᱮ, ᱚᱱᱟᱛᱮ ᱵᱟᱹᱧ ᱛᱟᱦᱮᱱ ᱠᱟᱱᱟ᱾ ᱚ ᱦᱚᱸ, ᱚᱱᱠᱟᱱ ᱠᱚ ᱠᱚᱲᱟ ᱵᱟᱢ ᱧᱟᱢᱮᱫ ᱠᱚ ᱠᱷᱟᱹᱛᱤᱨ ᱵᱟᱢ ᱛᱟᱦᱮᱱ ᱠᱟᱱᱟ ᱵᱟᱝ? ᱦᱳᱭ᱾ ᱮ ᱯᱤᱸᱫᱽᱞᱤ, ᱢᱤᱫᱴᱟᱝ ᱠᱟᱛᱷᱟᱧ ᱢᱮᱛᱟᱢᱟ᱾ ᱪᱮᱫ ᱠᱟᱛᱷᱟ? ᱞᱟᱹᱭ ᱢᱮ᱾ ᱭᱟ ᱵᱟᱠᱷᱟᱱ ᱤᱧ ᱴᱷᱮᱱ ᱨᱮᱵᱮᱱ ᱠᱚᱜ ᱢᱮ᱾ ᱪᱮᱫ ᱮᱢ ᱞᱟᱹᱭᱮᱜᱼᱟ? ᱤᱧ ᱫᱚ ᱟᱢ ᱠᱚᱫᱚ ᱵᱟᱹᱧ ᱠᱩᱥᱤᱭᱟᱢ ᱠᱟᱱᱟ᱾ ᱭᱟ ᱢᱟ, ᱱᱩᱭ ᱦᱚᱸ ᱵᱟᱝᱟ ᱠᱮᱜᱼᱟ᱾ ᱥᱟᱞᱟ, ᱤᱧ ᱫᱚ ᱱᱚᱝᱠᱟ ᱵᱷᱤᱲᱤ ᱜᱩᱯᱤ ᱛᱮᱜᱮ ᱱᱤᱝᱠᱟᱹ ᱜᱤᱧ ᱛᱟᱦᱮᱱᱟ ᱪᱮᱫ ᱪᱚ᱾ ᱛᱤᱱᱟᱹᱜ ᱜᱚᱨᱚᱡᱽ ᱢᱚᱱᱮᱛᱮ ᱱᱩᱭᱤᱧ ᱠᱩᱞᱤ ᱞᱮᱫᱮᱭᱟ, ᱱᱩᱭ ᱦᱚᱸ ᱵᱟᱝᱟ ᱠᱮᱫ ᱫᱚ᱾ ᱦᱟᱯᱮ, ᱵᱷᱤᱲᱤ ᱚᱠᱟ ᱥᱮᱫ ᱠᱚ ᱪᱟᱞᱟᱣ ᱮᱱ? ᱮᱱᱟ, ᱪᱷᱟᱹᱰᱩᱭᱮᱱᱟᱹᱧ ᱢᱮᱱᱛᱮ ᱩᱱᱠᱩ ᱠᱚᱲᱟ ᱠᱚ ᱯᱚᱥᱲᱟ ᱠᱤᱫᱤᱧ, ᱯᱚᱥᱲᱟ ᱠᱤᱫᱤᱧ᱾ ᱚᱱᱟ ᱞᱟᱥᱴ ᱨᱮ ᱩᱱᱠᱩ ᱦᱟᱲᱟᱢ ᱫᱩᱲᱩᱢ ᱦᱚᱸ ᱵᱟᱠᱚ ᱵᱟᱹᱜᱤᱭᱟᱹᱧ ᱠᱷᱟᱱ ᱩᱱᱠᱩ ᱦᱚᱸᱠᱚ ᱯᱚᱥᱲᱟ ᱠᱤᱫᱤᱧᱟ᱾ ᱞᱟᱡᱟᱜ ᱠᱟᱱᱟ ᱵᱟᱠᱚ ᱵᱩᱡᱷᱟᱹᱣ ᱫᱚ, ᱱᱮᱛᱟᱨ ᱦᱚᱸ ᱟᱨᱦᱚᱸ ᱨᱚᱯᱚᱲ ᱥᱟᱱᱟᱭᱮᱫ ᱠᱚᱣᱟ᱾ ᱠᱷᱟᱹᱞᱤ ᱧᱮᱞ ᱠᱚᱢ ᱥᱮ, ᱧᱮᱞ ᱦᱚᱸ ᱵᱟᱠᱚ ᱧᱮᱞ ᱥᱟᱦᱟᱭᱤᱧ ᱠᱟᱱᱟ᱾ ᱟᱨ ᱤᱧ ᱢᱟᱧ ᱢᱚᱱᱮ ᱠᱮᱴᱮᱡ ᱟᱠᱟᱫ ᱛᱚ, ᱤᱧ ᱢᱟ ᱡᱟᱶᱟᱭ ᱦᱚᱸ ᱵᱟᱹᱧ ᱡᱟᱶᱟᱭᱟ ᱟᱨ ᱨᱚᱯᱚᱲ ᱦᱚᱸ ᱵᱟᱹᱧ ᱨᱚᱯᱚᱲᱟ᱾ No, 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 no. ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱥᱟᱦᱟᱱ ᱯᱟᱲᱟᱜ ᱤᱧ ᱞᱟᱹᱭᱟᱫ ᱢᱮ ᱛᱟᱦᱮᱸᱫ ᱫᱚ, ᱯᱟᱲᱟᱜ ᱟᱠᱟᱫ? ᱮ ᱜᱚ, ᱭᱟ, ᱥᱟᱦᱟᱱ ᱯᱟᱲᱟᱜ ᱫᱚ ᱞᱟᱹᱭ ᱫᱚᱢ ᱞᱟᱹᱭ ᱠᱟᱣᱫᱤᱧᱟ, ᱱᱤᱛᱚᱜ ᱫᱚ ᱵᱟᱹᱧ ᱯᱟᱲᱟᱜᱟ, ᱫᱷᱤᱱᱟᱹᱱ ᱤᱧ ᱯᱟᱲᱟᱜᱟ ᱱᱟᱦᱟᱜ᱾ ᱫᱷᱤᱱᱟᱹᱱ ᱟᱹᱭᱩᱵ ᱮ ᱯᱟᱲᱟᱜᱟ ᱦᱮᱡ ᱠᱟᱛᱮ ᱵᱟᱝ? ᱩᱱ ᱥᱚᱠᱚᱛ ᱤᱧ ᱴᱷᱮᱠᱟᱣᱟ ᱱᱟᱦᱟᱜ᱾ ᱭᱟ, ᱩᱱ ᱥᱚᱠᱚᱛ ᱴᱷᱮᱠᱟᱣ ᱠᱟᱛᱷᱟ ᱫᱚ ᱵᱟᱝᱟ᱾ ᱟᱫᱚ? ᱟᱫᱚ ᱦᱳᱭ, ᱪᱟᱞᱟᱜ ᱠᱟᱹᱱᱟᱹᱧ ᱠᱟᱹᱴᱤᱡ ᱚᱸᱰᱮ, ᱠᱟᱹᱴᱤᱡ ᱫᱟᱬᱟᱱ ᱠᱟᱹᱴᱤᱡ ᱪᱟᱞᱟᱣ ᱧᱚᱜᱚᱜ ᱠᱟᱱᱟ᱾ ᱫᱟᱬᱟᱱ ᱠᱟᱹᱴᱤᱡ ᱪᱟᱞᱟᱜ ᱵᱟᱝᱟ, ᱫᱟᱬᱟᱱ ᱫᱚ ᱵᱟᱝᱟ, ᱚᱸᱰᱮ ᱪᱩᱢᱯᱩ ᱢᱟᱨᱟᱢᱵᱟ ᱪᱮᱫ ᱪᱚᱭ ᱦᱚᱦᱚ ᱠᱟᱣᱫᱤᱧ ᱛᱟᱦᱮᱸᱫ ᱚᱱᱟ ᱪᱷᱚᱠᱚ ᱥᱮᱱ ᱨᱮ᱾ ᱟᱫᱚ ᱚᱸᱰᱮ ᱪᱟᱞᱟᱜ ᱮ ᱞᱟᱹᱭ ᱠᱟᱣᱫᱤᱧ ᱛᱟᱦᱮᱸᱫ ᱥᱮ, ᱚᱱᱟᱜᱮ ᱪᱟᱞᱟᱣ ᱧᱚᱜᱚᱜ ᱠᱟᱱ ᱛᱟᱦᱮᱸᱫ᱾ ᱟᱞᱚᱢ ᱪᱟᱞᱟᱜᱼᱟ, ᱵᱚᱞᱚ ᱪᱟᱞᱟᱜ ᱢᱮ᱾ ᱚᱱᱟ ᱤᱭᱟᱹ ᱫᱟᱬᱟᱱ ᱥᱮ ᱚᱠᱟᱛᱮᱢ ᱪᱟᱞᱟᱜ, ᱚᱱᱟ ᱠᱷᱟᱹᱛᱤᱨ ᱱᱚᱝᱠᱟ ᱩᱭᱩᱝ ᱵᱟᱲᱟ ᱠᱟᱛᱮᱢ ᱪᱟᱞᱟᱜ ᱠᱟᱱᱟ, ᱩᱠᱩ ᱩᱠᱩ ᱛᱮ ᱵᱟᱝ? ᱵᱟᱝᱟ, ᱩᱠᱩ ᱩᱠᱩ ᱛᱮ ᱠᱟᱛᱷᱟ ᱫᱚ ᱵᱟᱝᱟ, ᱟᱫᱚ ᱵᱟᱝᱟ, ᱤᱧᱤᱧ ᱢᱮᱱᱮᱫ ᱢᱮᱭᱟ, ᱤᱧᱤᱧ ᱢᱮᱱᱮᱫᱼᱟ, ᱚᱠᱟ ᱠᱚᱨᱮ ᱢᱮᱱᱟᱜ ᱟᱠᱟᱫ ᱢᱮᱭᱟ, ᱪᱮᱫ ᱠᱚᱢ ᱪᱤᱠᱟᱹᱭᱮᱫᱼᱟ, ᱠᱟᱹᱢᱤ ᱠᱚᱧ ᱞᱟᱹᱭ ᱦᱚᱴᱚ ᱟᱢ ᱠᱮᱭᱟ ᱦᱩᱛ ᱠᱟᱢ᱾ ᱚ ᱦᱚᱸ, ᱚᱱᱟᱜᱤᱧ ᱠᱚᱭᱚᱜ ᱵᱟᱲᱟᱭᱮᱫ ᱢᱮ ᱛᱟᱦᱮᱸᱫ, ᱢᱮᱱᱠᱷᱟᱱ ᱟᱢ ᱫᱚ ᱦᱟᱸᱰᱮᱢ ᱫᱩᱲᱩᱵ ᱠᱟᱱᱟ, ᱵᱟᱹᱧ ᱵᱟᱲᱟᱭ ᱞᱮᱫ ᱢᱮ ᱛᱟᱦᱮᱸᱫ᱾ ᱠᱟᱹᱢᱤ ᱫᱚ ᱪᱮᱫ ᱢᱟᱥᱮ? ᱦᱮᱸ᱾ ᱪᱮᱫ ᱦᱚᱸ ᱵᱟᱝᱟ, ᱚᱲᱟᱜ ᱨᱮ ᱛᱟᱦᱮᱸ ᱦᱟᱛᱟᱲᱚᱜ ᱢᱮ, ᱤᱧ ᱦᱤᱡᱩᱜ ᱠᱟᱹᱱᱟᱹᱧ ᱱᱟᱦᱟᱜ, ᱥᱟᱦᱟᱱ ᱯᱟᱲᱟᱜ ᱜᱮ ᱱᱟᱦᱟᱜ, ᱦᱳᱭ, ᱦᱳᱭ᱾ ᱪᱟᱞᱟᱜ ᱠᱟᱹᱱᱟᱹᱧ, ᱦᱳᱭ᱾ ᱦᱳᱭ, ᱚᱲᱟᱜ ᱨᱮ ᱛᱟᱦᱮᱸ ᱟᱢ ᱞᱮᱠᱟᱧ ᱯᱤᱰᱜᱟᱹᱣ ᱵᱟᱲᱟᱜ ᱠᱟᱱ ᱫᱚ, ᱚᱲᱟᱜ ᱨᱮ ᱛᱟᱦᱮᱸ ᱦᱚᱴᱚᱭ ᱞᱟᱹᱭ ᱜᱚᱫ ᱟᱹᱧ ᱠᱮᱭᱟ᱾ ᱪᱮᱫ ᱛᱮᱫ ᱠᱟᱹᱢᱤ ᱦᱚᱸ ᱵᱟᱝᱟ, ᱥᱟᱦᱟᱱ ᱯᱟᱲᱟᱜ ᱤᱧ ᱞᱟᱹᱭᱟᱫ ᱫᱮᱭᱟ, ᱚᱱᱟ ᱦᱚᱸ ᱵᱟᱭ ᱯᱟᱲᱟᱜ ᱫᱟᱲᱮᱭᱟᱫ ᱫᱤᱧᱟ᱾ ᱟᱯᱱᱟᱨ ᱜᱮ ᱯᱟᱲᱟᱜ ᱢᱮ ᱟᱨ ᱪᱚᱸᱫᱟᱭ ᱢᱮ᱾ ᱠᱟᱛᱷᱟ ᱠᱟᱹᱴᱤᱡ ᱟᱸᱡᱚᱢ ᱢᱮᱥᱮ᱾ ᱮᱱᱟᱝ ᱠᱷᱚᱱᱤᱧ ᱯᱟᱸᱡᱟ ᱟᱠᱟᱫ ᱢᱮᱭᱟ, ᱟᱢ ᱫᱚ ᱤᱧᱟᱹᱜ ᱨᱚᱲ ᱫᱚᱢ ᱟᱸᱡᱚᱢᱮᱜᱼᱟ ᱥᱮ ᱵᱟᱝᱟ? ᱞᱟᱹᱭ ᱢᱮᱥᱮ, ᱦᱚᱦᱚᱣᱟᱢ ᱠᱟᱹᱱᱟᱹᱧ ᱮᱱᱟᱝ ᱠᱷᱚᱱ᱾ ᱦᱚᱸ, ᱞᱟᱹᱭ ᱢᱮ ᱱᱤᱛᱚᱜ ᱪᱮᱫ ᱠᱟᱛᱷᱟ? ᱱᱤᱛᱚᱜ ᱤᱧ ᱞᱟᱹᱭᱟ᱾ ᱦᱳᱭ, ᱞᱟᱹᱭ ᱫᱩᱧ ᱞᱟᱹᱭᱟ, ᱞᱟᱸᱜᱟ ᱪᱟᱵᱟ ᱦᱚᱪᱚ ᱠᱤᱫᱤᱧᱟᱢ ᱟᱢᱟᱜ ᱯᱟᱹᱪᱷᱞᱟᱹ ᱫᱟᱹᱲ ᱫᱟᱹᱲ ᱛᱮ᱾ ᱵᱟᱯᱨᱮ, ᱵᱟᱯᱨᱮ᱾ ᱮ ᱯᱤᱸᱫᱽᱞᱤ, ᱪᱮᱫ ᱚᱱᱠᱟ ᱫᱚᱢ ᱠᱚᱭᱚᱜ ᱤᱧ ᱠᱟᱱᱟ? ᱟᱞᱚᱢ ᱠᱚᱭᱚᱜ ᱤᱧᱟ ᱥᱮ, ᱤᱧ ᱫᱚ ᱞᱟᱡᱟᱣ ᱜᱤᱧ ᱵᱩᱡᱷᱟᱹᱣᱮᱫᱼᱟ ᱚᱱᱠᱟ ᱫᱚ᱾ ᱮ ᱯᱤᱸᱫᱽᱞᱤ᱾ ᱪᱮᱫ? ᱵᱟᱲᱟᱭᱟᱢ ᱥᱮ, ᱠᱟᱛᱷᱟ ᱫᱚ ᱪᱮᱫ ᱦᱚᱸ ᱵᱟᱝᱟ, ᱟᱫᱚ ᱡᱟᱹᱥᱛᱤ ᱫᱚ ᱵᱟᱹᱧ, ᱦᱟᱱᱛᱮ ᱱᱟᱛᱮ ᱫᱚ ᱵᱟᱹᱧ ᱞᱟᱹᱭᱟ, ᱥᱤᱫᱷᱟᱹ ᱥᱤᱫᱷᱟᱹ ᱜᱤᱧ ᱞᱟᱹᱭᱮᱫᱼᱟ᱾ ᱦᱳᱭ᱾ ᱞᱟᱹᱭ ᱢᱮ᱾ ᱞᱟᱹᱭᱟᱹᱧ ᱵᱟ᱾ ᱠᱷᱟᱨᱟᱯ ᱵᱟᱢ ᱵᱷᱟᱹᱵᱤᱭᱟ ᱛᱚ? ᱵᱟᱝᱟ, ᱵᱟᱹᱧ ᱵᱷᱟᱹᱵᱤᱭᱟ᱾ ᱦᱳᱭ, ᱛᱟᱭ ᱡᱩᱫᱤ ᱛᱮᱦᱮᱧᱤᱧ ᱞᱟᱹᱭ ᱠᱮᱭᱟ, ᱛᱟᱭᱚᱢ ᱵᱤᱫᱟᱹᱞ ᱵᱟᱢ ᱨᱟᱹᱜᱤᱭᱟᱹᱧᱟ ᱛᱚ? ᱚᱦᱚᱸ, ᱵᱟᱹᱧ ᱨᱟᱹᱜᱤᱭᱟᱢᱟ᱾ ᱵᱟᱝᱟ, ᱱᱚᱣᱟ ᱫᱚ ᱨᱟᱹᱜᱤ ᱨᱮᱱᱟᱜ ᱫᱚ ᱪᱮᱫ ᱠᱟᱛᱷᱟ ᱠᱟᱱᱟ ᱵᱟᱥᱮ? ᱦᱳᱭ᱾ ᱮ ᱯᱤᱸᱫᱽᱞᱤ, ᱵᱟᱲᱟᱭᱟᱢ ᱥᱮ, ᱢᱟᱱᱮ ᱢᱚᱱᱮ ᱢᱚᱱᱮ ᱛᱮ ᱤᱧ ᱫᱚ ᱫᱚᱢᱮ ᱜᱤᱧ ᱠᱩᱥᱤᱭᱟᱢ ᱠᱟᱱᱟ᱾ ᱪᱮᱫ ᱮᱢ ᱞᱟᱹᱭᱮᱜᱼᱟ? ᱟᱢ ᱫᱚ ᱤᱧᱮᱢ ᱠᱩᱥᱤᱭᱟᱹᱧ ᱠᱟᱱᱟ ᱥᱮ ᱵᱟᱝᱟ, ᱞᱟᱹᱭ ᱢᱮᱥᱮ? ᱥᱟᱹᱨᱤᱢ ᱞᱟᱹᱭᱟ, ᱫᱚᱢᱮ ᱜᱮᱢ ᱠᱩᱥᱤᱭᱟᱹᱧ ᱠᱟᱱᱟ? ᱭᱟ ᱦᱳᱭ, ᱫᱚᱢᱮ ᱜᱤᱧ ᱠᱩᱥᱤᱭᱟᱢ ᱠᱟᱱᱟ, ᱚᱱᱟᱛᱮ ᱯᱟᱨᱟ ᱦᱟᱸᱰᱮ ᱠᱷᱚᱱᱤᱧ ᱢᱟᱱᱮ ᱠᱩᱫᱟᱹᱣ ᱟᱹᱜᱩ ᱟᱠᱟᱫ ᱢᱮ ᱱᱚᱰᱮ, ᱢᱮᱱᱠᱷᱟᱱ ᱠᱟᱛᱷᱟ ᱜᱮ ᱵᱟᱢ ᱟᱸᱡᱚᱢᱮᱫ ᱛᱤᱧᱟᱹ ᱤᱧ ᱢᱟ᱾ ᱦᱳᱭ, ᱤᱧ ᱦᱚᱧ ᱠᱩᱥᱤᱭᱟᱢ ᱠᱟᱱ ᱜᱮᱭᱟ᱾ ᱦᱮᱸ? ᱭᱟ, ᱱᱩᱭ ᱯᱤᱸᱫᱽᱞᱤ ᱫᱚ ᱤᱧ ᱠᱷᱟᱱ ᱫᱚ ᱢᱟᱱᱟ ᱜᱚᱫ ᱠᱤᱫᱤᱧᱟ, ᱟᱨ ᱩᱱᱤ ᱵᱟᱯᱞᱟ ᱠᱚᱲᱟ ᱠᱷᱟᱱ ᱫᱚ ᱪᱮᱫ ᱞᱮᱠᱟ ᱦᱤᱞᱤᱠᱤᱴᱤ ᱨᱚᱯᱚᱲ ᱜᱚᱫᱚᱜ ᱠᱟᱱᱟ, ᱧᱮᱞᱮ ᱢᱮᱥᱮ᱾ ᱟᱨ ᱨᱮᱵᱮᱱ ᱜᱚᱫ ᱮᱱ ᱫᱚᱭ᱾ ᱟᱨ ᱱᱩᱭ ᱵᱚᱣᱟᱜ ᱦᱚᱸ, ᱭᱟ, ᱟᱢ ᱫᱚᱢ ᱵᱟᱯᱞᱟ ᱟᱠᱟᱱᱟ, ᱟᱨ ᱩᱱᱤ ᱴᱷᱮᱱ ᱫᱚ ᱪᱮᱫ ᱮᱢ ᱡᱷᱮᱲᱡᱷᱮᱲᱮᱜ ᱠᱟᱱᱟ ᱢᱟᱥᱮ? ᱟᱭᱳ ᱨᱮ ᱢᱟ᱾ ᱤᱧ ᱫᱚ ᱱᱚᱜᱼᱚᱭ ᱦᱟᱲᱟᱢ ᱪᱟᱵᱟᱭᱮᱱᱟ, ᱤᱧ ᱴᱷᱮᱱ ᱠᱷᱟᱱ ᱫᱚ ᱵᱟᱭ ᱨᱮᱵᱮᱱ ᱞᱮᱱᱟ, ᱢᱟᱱᱟ ᱠᱤᱫᱤᱧᱟ, ᱯᱩᱨᱟᱹ ᱞᱟᱹᱭ ᱠᱮᱜᱼᱟ ᱤᱧ ᱫᱚ ᱟᱢ ᱫᱚ ᱵᱟᱝᱟ᱾ ᱟᱨ ᱧᱮᱞᱮ ᱢᱮ, ᱦᱟᱹᱱᱤ ᱵᱟᱯᱞᱟ ᱠᱚᱲᱟ ᱴᱷᱮᱱ ᱠᱷᱟᱱ ᱫᱚ ᱪᱮᱫ ᱞᱮᱠᱟ ᱨᱮᱵᱮᱱ ᱜᱚᱫ ᱟᱠᱟᱱᱟ᱾ ᱴᱷᱤᱠ ᱜᱮᱭᱟ, ᱟᱢ ᱵᱚᱣᱟᱜ, ᱞᱟᱹᱭᱮᱫ ᱢᱤᱭᱟᱹᱧ ᱱᱟᱜ ᱟᱢ ᱵᱟᱹᱦᱩ ᱴᱷᱮᱱ, ᱩᱰᱤ ᱱᱚᱰᱮ ᱱᱟᱜ ᱮᱢ ᱡᱩᱞᱩᱝ ᱠᱟᱱ ᱫᱚ ᱵᱟ᱾ ᱥᱮᱬᱟ, ᱤᱧ ᱵᱟᱹᱧ ᱯᱟᱲᱟᱣ ᱠᱟᱜ, ᱢᱟᱱᱮ ᱟᱢ ᱦᱚᱸ ᱵᱟᱹᱧ ᱯᱟᱲᱟᱣ ᱦᱚᱪᱚᱣᱟᱢᱟ᱾ ᱦᱟᱯᱮ, ᱟᱢ ᱵᱟᱹᱦᱩ ᱴᱷᱮᱱ ᱤᱧ ᱞᱟᱹᱭ ᱦᱚᱴᱚ ᱠᱟᱢ ᱠᱟᱱᱟ ᱱᱟᱜ᱾ ᱪᱮᱫ? ᱥᱟᱹᱨᱤᱢ ᱞᱟᱹᱭᱮᱫ ᱟᱢ ᱫᱚ? ᱦᱳᱭ, ᱥᱟᱹᱨᱤ ᱜᱮ᱾ ᱟᱪᱪᱷᱟ, ᱴᱷᱤᱠ ᱜᱮᱭᱟ᱾ ᱡᱮᱛᱮ ᱵᱮᱲᱮ ᱟᱢᱮᱢ ᱠᱩᱥᱤᱭᱟᱹᱧ ᱠᱟᱱᱟ, ᱤᱧ ᱦᱚᱧ ᱠᱩᱥᱤᱭᱟᱢ ᱠᱟᱱᱟ, ᱛᱚᱵᱮ ᱟᱞᱟᱝ ᱫᱚ ᱠᱟᱹᱴᱤᱡ ᱪᱩᱞᱩᱝ ᱮᱠᱞᱟ ᱨᱮ ᱫᱷᱟᱨᱟ ᱨᱮ ᱠᱟᱹᱴᱤᱡ ᱞᱟᱝ ᱧᱟᱯᱟᱢ ᱧᱚᱜᱚᱜᱼᱟ, ᱤᱱᱟᱹ ᱠᱷᱟᱱ ᱫᱚ ᱜᱟᱱᱚᱜᱼᱟ᱾ ᱛᱤᱥᱚᱜ ᱞᱟᱝ ᱧᱟᱯᱟᱢᱚᱜᱼᱟ, ᱞᱟᱹᱭ ᱢᱮᱥᱮ? ᱮᱠᱞᱟ ᱨᱮᱞᱟᱝ ᱧᱟᱯᱟᱢᱟ ᱵᱟᱝ? ᱦᱳᱭ, ᱛᱤᱥᱚᱜ ᱞᱟᱝ ᱧᱟᱯᱟᱢᱚᱜᱼᱟ? ᱛᱮᱦᱮᱧ, ᱜᱟᱯᱟ, ᱢᱮᱭᱟᱝ, ᱛᱤᱥᱚᱜ ᱟᱢ ᱜᱮ ᱛᱤᱥᱚᱜ ᱮᱢ ᱞᱟᱹᱭᱟ, ᱮᱱ ᱦᱤᱞᱳᱜ ᱜᱮᱞᱟᱝ ᱧᱟᱯᱟᱢᱚᱜᱼᱟ᱾ ᱦᱚᱸ, ᱴᱷᱤᱠ ᱜᱮᱭᱟ ᱛᱚᱵᱮ᱾ ᱟᱨ ᱠᱟᱹᱴᱤᱡ ᱱᱟᱦᱟᱜ ᱟᱹᱭᱩᱵ ᱟᱹᱭᱩᱵ ᱢᱟᱭᱟᱝ ᱠᱚ ᱧᱚᱜ ᱞᱮᱱᱠᱷᱟᱱ ᱦᱳᱭ᱾ ᱦᱮᱸ᱾ ᱵᱟᱹᱫᱽ ᱥᱮᱱ ᱱᱟᱦᱟᱜ ᱦᱤᱡᱩᱜ ᱢᱮ᱾ ᱚ, ᱛᱮᱦᱮᱧ ᱜᱮ ᱵᱟ? ᱵᱟᱹᱫᱽ ᱥᱮᱱᱤᱧ ᱪᱟᱞᱟᱜ? ᱦᱳᱭ᱾ ᱴᱷᱤᱠ ᱜᱮᱭᱟ ᱛᱚᱵᱮ᱾ ᱟᱢ ᱡᱮᱛᱮ ᱵᱮᱲᱮᱢ ᱞᱟᱹᱭ ᱠᱮᱭᱟ ᱵᱟᱹᱫᱽ ᱥᱮᱱ ᱨᱮ ᱯᱟᱭᱟᱢ ᱯᱩᱭᱩᱢ ᱡᱚᱠᱷᱚᱱ ᱞᱟᱝ ᱧᱟᱯᱟᱢᱟ, ᱛᱚᱵᱮ ᱤᱧ ᱫᱚ ᱱᱟᱦᱟᱜ ᱢᱟᱲᱟᱝ ᱨᱮᱜᱤᱧ ᱥᱮᱴᱮᱨ ᱠᱚᱜᱼᱟ ᱱᱟᱦᱟᱜ ᱚᱸᱰᱮ ᱵᱟᱹᱫᱽ ᱫᱚ ᱱᱟᱦᱟᱜ᱾ ᱦᱳᱭ, ᱢᱟᱲᱟᱝ ᱨᱮ ᱥᱮᱱ ᱫᱚᱢ ᱥᱮᱱᱚᱜᱼᱟ, ᱢᱮᱱᱠᱷᱟᱱ ᱥᱟᱹᱲᱤ ᱵᱟᱸᱫᱮ ᱠᱟᱛᱮ ᱱᱟᱦᱟᱜ ᱥᱮᱱᱚᱜ ᱢᱮ, ᱦᱳᱭ᱾ ᱥᱟᱹᱲᱤ ᱵᱟᱸᱫᱮ ᱠᱟᱛᱮ? ᱦᱳᱭ᱾ ᱢᱮᱱᱠᱷᱟᱱ ᱪᱮᱫᱟᱜ ᱤᱧ ᱫᱚ ᱥᱟᱹᱲᱤᱧ ᱵᱟᱸᱫᱮᱭᱟ, ᱞᱟᱹᱭ ᱢᱮᱥᱮ? ᱟᱫᱚ ᱥᱟᱹᱲᱤ ᱵᱟᱸᱫᱮ ᱠᱟᱛᱮᱢ ᱥᱮᱱ ᱞᱮᱱᱠᱷᱟᱱ ᱟᱫᱚ ᱡᱟᱦᱟᱸᱭ ᱠᱚ ᱧᱮᱞ ᱞᱟᱝ ᱨᱮᱦᱚᱸ ᱵᱟᱠᱚ ᱰᱟᱣᱩᱴ ᱞᱟᱝ᱾ ᱚ, ᱴᱷᱤᱠ ᱜᱮᱭᱟ ᱛᱚᱵᱮ, ᱫᱷᱤᱱᱟᱹᱝ ᱩᱛᱟᱹᱨ ᱞᱟᱝ ᱧᱟᱯᱟᱢᱟ᱾ ᱦᱟᱯᱮ ᱪᱚᱨᱚᱠ ᱥᱟᱹᱲᱤ ᱧᱮᱞ ᱛᱟᱭ ᱞᱟᱹᱜᱤᱫ ᱤᱧ᱾ ᱮ ᱯᱤᱸᱫᱽᱞᱤ᱾ ᱪᱮᱫ? ᱚᱠᱟᱛᱮᱢ ᱪᱟᱞᱟᱣ ᱞᱮᱱᱟ? ᱚᱠᱟᱛᱤᱧ ᱪᱟᱞᱟᱣ ᱞᱮᱱᱟ? ᱚᱱᱛᱮᱧ ᱪᱟᱞᱟᱣ ᱞᱮᱱ ᱛᱟᱦᱮᱸᱫ ᱫᱟᱬᱟᱱ᱾ ᱚ ᱦᱚ, ᱚᱱᱛᱮᱢ ᱪᱟᱞᱟᱣ ᱞᱮᱱᱟ ᱫᱟᱬᱟᱱ ᱵᱟ? ᱦᱳᱭ᱾ ᱮ ᱯᱤᱸᱫᱽᱞᱤ᱾ ᱪᱮᱫ? ᱟᱢ ᱢᱟᱢ ᱡᱟᱶᱟᱭ ᱞᱮᱱ ᱫᱚ? ᱦᱳᱭ, ᱡᱟᱶᱟᱭ ᱞᱮᱱᱟᱹᱧ ᱟᱫᱚ᱾ ᱡᱟᱶᱟᱭ ᱞᱮᱱᱟᱢ? ᱟᱫᱚ ᱟᱨᱦᱚᱸᱢ ᱩᱰᱩᱠ ᱦᱮᱡ ᱮᱱᱟ ᱵᱟ? ᱦᱮᱸ᱾ ᱮ ᱯᱤᱸᱫᱽᱞᱤ᱾ ᱪᱮᱫ? ᱡᱚᱠᱷᱚᱱ ᱡᱟᱶᱟᱭ ᱚᱲᱟᱜ ᱠᱷᱚᱱᱮᱢ ᱩᱰᱩᱠ ᱦᱮᱡ ᱟᱠᱟᱱᱟ, ᱟᱫᱚ ᱪᱮᱫ ᱤᱧ ᱞᱟᱹᱭᱮᱫ ᱛᱟᱦᱮᱱ ᱢᱟᱥᱮ? ᱦᱳᱭ᱾ ᱦᱮᱸ᱾ ᱠᱟᱛᱷᱟ ᱫᱚ ᱡᱟᱹᱥᱛᱤ ᱵᱟᱹᱧ ᱞᱟᱹᱭᱟᱢᱟ ᱟᱹᱪᱩᱨ ᱟᱹᱪᱩᱨ ᱛᱮᱫᱚ, ᱰᱟᱭᱨᱮᱠᱴ ᱥᱤᱫᱷᱟᱹ ᱯᱚᱭᱮᱱᱴ ᱟᱨ ᱯᱚᱭᱮᱱᱴ ᱨᱤᱧ ᱟᱬᱜᱚᱱ ᱠᱟᱱᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱮ ᱯᱤᱸᱫᱽᱞᱤ, ᱟᱢ ᱥᱟᱞᱟᱜ ᱢᱟᱱᱮ ᱞᱟᱹᱭ ᱩᱛᱟᱹᱨᱟᱢ ᱠᱟᱱᱟ, ᱟᱹᱲᱤᱥ ᱛᱮ ᱟᱞᱚᱢ ᱟᱹᱲᱤᱥᱚᱜᱼᱟ᱾ ᱮ ᱯᱤᱸᱫᱽᱞᱤ, ᱟᱢᱤᱧ ᱥᱤᱵᱤᱞᱟᱢ ᱠᱟᱱᱟ, ᱪᱮᱫ ᱮᱢ ᱞᱟᱹᱭᱮᱜᱼᱟ? ᱮ ᱯᱤᱸᱫᱽᱞᱤ, ᱢᱟ, ᱪᱮᱫ ᱮᱢ ᱞᱟᱹᱭᱮᱜᱼᱟ, ᱞᱟᱹᱭ ᱦᱚᱫᱟᱹᱧ ᱢᱮ᱾ ᱦᱳᱭ, ᱤᱧ ᱦᱚᱧ ᱠᱩᱥᱤᱭᱟᱢ ᱠᱟᱱᱟ᱾ ᱠᱩᱥᱤᱭᱟᱹᱧ ᱠᱟᱱᱟ? ᱦᱮᱸ᱾ ᱭᱮᱥ, ᱭᱮᱥ, ᱭᱮᱥ᱾ ᱮ ᱯᱤᱸᱫᱽᱞᱤ, ᱱᱚᱣᱟ ᱵᱷᱟᱹᱵᱤ ᱛᱚ ᱵᱟᱹᱧ ᱵᱷᱟᱹᱵᱤ ᱥᱮᱴᱮᱨ ᱫᱟᱲᱮᱭᱟᱜ ᱠᱟᱱᱟ ᱡᱮ ᱟᱢ ᱱᱩᱱᱟᱹᱜ ᱞᱚᱜᱚᱱᱮᱢ ᱦᱩᱭᱟᱹᱧᱟ ᱢᱮᱱᱛᱮ᱾ ᱱᱩᱱᱟᱹᱜ ᱨᱟᱹᱥᱠᱟᱹᱧ ᱵᱩᱡᱷᱟᱹᱣᱮᱜᱼᱟ, ᱤᱧᱟᱹᱜ ᱱᱚᱣᱟ ᱫᱤᱞ ᱢᱟ ᱠᱷᱟᱹᱞᱤ ᱫᱷᱟᱠ ᱫᱷᱟᱠᱚᱜ ᱠᱟᱱ ᱛᱤᱧᱟ᱾ ᱮ ᱯᱤᱸᱫᱽᱞᱤ, ᱟᱫᱚ ᱡᱚᱠᱷᱚᱱᱮᱢ ᱟᱢ ᱦᱚᱸᱢ ᱨᱮᱵᱮᱱ ᱟᱠᱟᱱᱟ, ᱤᱧ ᱦᱚᱸᱧ ᱨᱮᱵᱮᱱ ᱟᱠᱟᱱᱟ᱾ ᱮ ᱯᱤᱸᱫᱽᱞᱤ, ᱟᱫᱚ ᱚᱠᱛᱚ ᱠᱚᱫᱚ ᱵᱟᱞᱟᱝ ᱵᱤᱞᱚᱢᱟ, ᱵᱟᱲᱟᱭ ᱠᱮᱜᱼᱟᱢ᱾ ᱟᱫᱚ ᱪᱮᱫ ᱤᱧ ᱞᱟᱹᱭᱮᱫ ᱛᱟᱦᱮᱱ ᱢᱟᱥᱮ? ᱦᱳᱭ᱾ ᱮ ᱯᱤᱸᱫᱽᱞᱤ᱾ ᱞᱟᱹᱭ ᱢᱮ ᱟᱫᱚ᱾ ᱞᱟᱹᱭᱟᱹᱧ ᱵᱟ? ᱦᱳᱭ᱾ ᱮ ᱯᱤᱸᱫᱽᱞᱤ, ᱱᱚᱰᱮ ᱫᱚ ᱦᱚᱲ ᱠᱚᱠᱚ ᱧᱮᱞ ᱞᱟᱝᱟ, ᱚᱱᱛᱮ ᱧᱚᱜ ᱞᱟᱝ ᱪᱟᱞᱟᱣ ᱠᱚᱜᱼᱟ᱾ ᱚ ᱦᱚᱸ᱾ ᱦᱮᱸ? ᱱᱤᱛᱚᱜ ᱫᱚ ᱦᱚᱲ ᱠᱚᱠᱚ ᱧᱮᱞᱚᱜ ᱠᱟᱱ ᱜᱮᱭᱟ, ᱟᱨ ᱠᱟᱹᱴᱤᱡ ᱯᱟᱭᱟᱢ ᱯᱩᱭᱩ ᱟᱹᱭᱩᱵ ᱧᱚᱜ ᱞᱮᱱᱠᱷᱟᱱ ᱦᱟᱸᱜ ᱥᱮᱱᱚᱜ ᱢᱮ ᱱᱟᱦᱟᱜ ᱵᱟᱹᱫᱽ ᱥᱮᱱ᱾ ᱦᱳᱭ᱾ ᱯᱟᱭᱟᱢ ᱯᱩᱭᱩ ᱟᱹᱭᱩᱵ ᱞᱮᱱᱠᱷᱟᱱ? ᱦᱳᱭ᱾ ᱵᱟᱹᱫᱽ ᱥᱮᱱᱮᱢ ᱩᱰᱩᱠᱚᱜᱼᱟ? ᱦᱮᱸ᱾ ᱮ ᱯᱤᱸᱫᱽᱞᱤ, ᱟᱢ ᱚᱱᱠᱟᱱ ᱠᱟᱛᱷᱟᱢ ᱞᱟᱹᱭᱟᱹᱧ ᱠᱟᱱ ᱠᱷᱟᱱ ᱢᱟ, ᱤᱧ ᱢᱟ ᱡᱟᱱᱛᱤ ᱱᱤᱛ ᱜᱮ ᱟᱹᱭᱩᱵ ᱛᱟᱨᱟᱜ ᱠᱟᱱ ᱞᱮᱠᱟᱧ ᱵᱩᱡᱷᱟᱹᱣᱮᱫᱼᱟ᱾ ᱮ ᱯᱤᱸᱫᱽᱞᱤ, ᱴᱷᱤᱠ ᱜᱮᱭᱟ, ᱟᱢ ᱟᱹᱭᱩᱵ ᱵᱟᱹᱫᱽ ᱥᱮᱱᱮᱢ ᱩᱰᱩᱠᱚᱜᱼᱟ ᱛᱚ? ᱴᱷᱤᱠ ᱜᱮᱭᱟ, ᱤᱧ ᱱᱤᱛ ᱨᱮᱜᱮ ᱥᱮᱱ ᱠᱟᱛᱮ ᱵᱟᱹᱫᱽ ᱥᱮᱱ ᱨᱤᱧ ᱛᱟᱦᱮᱱ ᱠᱟᱱᱟ᱾ ᱮ ᱯᱤᱸᱫᱽᱞᱤ, ᱴᱷᱤᱠ ᱜᱮᱭᱟ, ᱢᱟᱧ ᱪᱟᱞᱟᱜ ᱠᱟᱱᱟ, ᱦᱮᱸ? ᱦᱳᱭ, ᱟᱫᱚ ᱥᱮᱱ ᱫᱚ ᱥᱮᱱᱚᱜ ᱢᱮ, ᱟᱫᱚ ᱠᱟᱹᱴᱤᱡ ᱤᱧ ᱪᱮᱫ ᱤᱧ ᱢᱮᱱᱮᱫ ᱛᱟᱦᱮᱱ, ᱦᱳᱭ᱾ ᱦᱚᱸ᱾ ᱥᱟᱹᱲᱤ ᱵᱟᱸᱫᱮ ᱟᱛᱮ ᱥᱮᱱᱚᱜ ᱢᱮ ᱱᱟᱦᱟᱜ, ᱦᱳᱭ᱾ ᱥᱟᱹᱲᱤ ᱵᱟᱸᱫᱮ ᱟᱛᱮᱧ ᱪᱟᱞᱟᱜᱼᱟ? ᱦᱳᱭ᱾ ᱮ ᱯᱤᱸᱫᱽᱞᱤ, ᱥᱟᱹᱲᱤ ᱫᱚ ᱪᱮᱫᱟᱜ ᱤᱧ ᱵᱟᱸᱫᱮᱭᱟ? ᱤᱱᱟᱹ ᱠᱷᱟᱱ ᱫᱚ ᱤᱧᱟᱹᱜ ᱚᱱᱠᱟ ᱪᱮᱫ ᱦᱚᱸ ᱵᱟᱝ ᱯᱨᱚᱵᱞᱮᱢᱚᱜ ᱛᱤᱧᱟᱹ, ᱵᱩᱡᱷᱟᱹᱣ ᱠᱮᱫᱟᱢ? ᱵᱟᱝ ᱯᱨᱚᱵᱞᱮᱢ? ᱳᱦ, ᱵᱩᱡᱷᱟᱹᱣ ᱠᱮᱜᱼᱟᱹᱧ᱾ ᱛᱟᱨ ᱢᱟᱱᱮ ᱥᱟᱹᱲᱤ ᱵᱟᱸᱫᱮ ᱟᱛᱮᱧ ᱪᱟᱞᱟᱣ ᱞᱮᱱᱠᱷᱟᱱ ᱦᱚᱲ ᱠᱚ ᱵᱟᱠᱚ ᱧᱮᱞ ᱞᱟᱝᱟ ᱛᱚ? ᱦᱚᱲ ᱠᱚ ᱧᱮᱞ ᱞᱟᱝ ᱨᱮᱦᱚᱸ ᱵᱟᱠᱚ ᱪᱤᱱᱦᱟᱹᱣ ᱫᱟᱲᱮᱭᱟᱹᱧᱟ᱾ ᱚᱦᱚ᱾ ᱦᱚᱸ, ᱴᱷᱤᱠ ᱜᱮᱭᱟ, ᱦᱮᱸ, ᱢᱟ ᱥᱮᱱ ᱱᱟᱹᱧ᱾ ᱦᱚᱸ, ᱴᱷᱤᱠ ᱜᱮᱭᱟ᱾ ᱯᱩᱨᱟᱹ ᱯᱤᱸᱫᱽᱞᱤ ᱨᱮᱵᱮᱱ ᱮᱱᱟ, ᱭᱮᱥ᱾ ᱦᱟᱯᱮ, ᱪᱟᱞᱟᱣ ᱩᱛᱟᱹᱨ ᱞᱮᱱ ᱜᱮ, ᱤᱧ ᱟᱭᱟᱜ ᱥᱟᱹᱲᱤᱧ ᱟᱹᱜᱩᱭ ᱛᱮ ᱵᱟᱹᱫᱤᱧ ᱪᱟᱞᱟᱜᱼᱟ᱾ ᱮ ᱜᱚᱲᱚᱢ᱾ ᱪᱮᱫ ᱭᱟ? ᱪᱮᱫ ᱵᱟ? ᱩᱱᱤ ᱜᱚᱲᱚᱢ ᱦᱟᱲᱟᱢ ᱫᱚ ᱚᱠᱟ ᱟᱠᱟᱱ ᱛᱮ? ᱮ, ᱜᱚᱲᱚᱢ ᱦᱟᱲᱟᱢ, ᱚᱠᱟ ᱛᱮᱪᱚ ᱩᱱᱤ ᱦᱚᱯᱚᱱ ᱵᱟ ᱥᱮᱫ ᱠᱚᱭ ᱞᱟᱹᱭ ᱠᱮᱫ, ᱴᱟᱠᱟ ᱯᱟᱠᱟᱭ ᱪᱟᱞᱟᱣᱮᱱ, ᱥᱟᱢ ᱯᱟᱲᱟᱜ ᱤᱧ ᱵᱷᱮᱡᱟ ᱞᱮᱫᱮᱭᱟ, ᱵᱟᱭ ᱯᱟᱲᱟᱜ ᱞᱮᱫᱟ᱾ ᱦᱮᱸ, ᱚᱸᱰᱮ ᱪᱟᱞᱟᱣ ᱟᱠᱟᱱᱟᱭ ᱦᱟᱸᱜ᱾ ᱟᱫᱚ? ᱭᱟ, ᱩᱱᱤ ᱢᱟ ᱦᱟᱹᱱᱤ ᱢᱤᱫᱴᱟᱝ ᱠᱩᱲᱤ ᱴᱷᱮᱱ ᱧᱟᱯᱟᱢᱚᱜ ᱪᱟᱞᱟᱣ ᱟᱠᱟᱱᱟ᱾ ᱮ ᱱᱟ, ᱠᱩᱲᱤ ᱴᱷᱮᱱ ᱧᱟᱯᱟᱢᱚᱜ ᱪᱟᱞᱟᱣ ᱟᱠᱟᱱᱟ? ᱟᱫᱚ? ᱭᱟ, ᱚᱠᱚᱭ ᱠᱩᱲᱤ ᱴᱷᱮᱱ? ᱟᱢ ᱪᱟᱞᱟᱜ ᱢᱮ ᱫᱩᱥᱮ ᱱᱟᱜ ᱦᱟᱱᱟ ᱠᱟᱫᱟᱢ ᱵᱟᱹᱭᱦᱟᱹᱲ ᱞᱟᱛᱟᱨ᱾ ᱦᱮᱸ᱾ ᱚᱸᱰᱮ ᱫᱚ ᱱᱟᱜ ᱮᱢ ᱧᱟᱢ ᱠᱤᱱᱟ ᱱᱟᱜ᱾ ᱨᱚᱯᱚᱲᱚᱜ ᱠᱚᱦᱚᱧ ᱧᱮᱞ ᱟᱠᱟᱫ ᱠᱤᱱᱟ ᱟᱨ ᱵᱟᱲᱟᱭ ᱦᱚᱧ ᱵᱟᱲᱟᱭ ᱟᱠᱟᱫ ᱠᱤᱱᱟ᱾ ᱮᱱᱟ ᱚᱱᱟ ᱠᱷᱟᱹᱛᱤᱨ ᱛᱮᱜᱮ ᱱᱟ ᱩᱱᱤ ᱫᱚ ᱤᱧ ᱩᱭᱩᱝ ᱩᱭᱩᱝ ᱛᱮᱫᱚ ᱪᱟᱞᱟᱜ ᱠᱟᱱᱟ, ᱩᱭᱩᱝ ᱦᱚᱴᱚ ᱜᱚᱫ ᱠᱟᱹᱧ ᱠᱟᱱᱛᱮ ᱟᱨᱦᱚᱸᱭ ᱞᱟᱹᱭᱟ, "ᱠᱟᱹᱢᱤ ᱞᱟᱹᱭ ᱦᱚᱴᱚ ᱟᱢ ᱠᱟᱱᱟ, ᱟᱢ ᱫᱚ ᱚᱲᱟᱜ ᱨᱮ ᱛᱟᱦᱮᱸ ᱦᱟᱛᱟᱲᱚᱜ ᱢᱮ᱾" ᱭᱟ, ᱥᱟᱹᱨᱤᱢ ᱞᱟᱹᱭᱟᱹᱧ ᱠᱟᱱᱟ ᱥᱮ ᱠᱷᱟᱹᱞᱤᱢ ᱞᱟᱹᱭᱟᱹᱧ ᱠᱟᱱᱟ? ᱮ ᱜᱚᱲᱚᱢ, ᱥᱟᱹᱨᱤᱧ ᱞᱟᱹᱭᱟᱢ ᱠᱟᱱᱟ, ᱱᱤᱡᱮ ᱢᱮᱫ ᱛᱤᱧ ᱧᱮᱞ ᱟᱠᱟᱫ ᱠᱤᱱᱟ ᱯᱟᱨᱟ, ᱨᱚᱯᱚᱲᱚᱜ ᱠᱚᱧ ᱟᱸᱡᱚᱢ ᱟᱠᱟᱫ ᱠᱤᱱᱟ ᱟᱨ ᱚᱸᱰᱮᱧ ᱧᱮᱞ ᱦᱚᱴᱚ ᱟᱠᱟᱫ ᱠᱤᱱᱟ ᱫᱚ ᱱᱟᱦᱟᱜ᱾ ᱥᱟᱹᱨᱤ ᱥᱟᱹᱨᱤᱢ ᱞᱟᱹᱭᱟᱹᱧ ᱠᱟᱱᱟ ᱛᱚ, ᱟᱨ ᱮᱲᱮ ᱠᱟᱹᱫᱤᱧᱟᱢ ᱮᱱᱠᱷᱟᱱ ᱦᱟᱸᱜ ᱵᱮᱥ ᱠᱟᱛᱷᱟ ᱫᱚ ᱵᱟᱝ ᱦᱩᱭᱩᱜᱼᱟ᱾ ᱭᱟ, ᱥᱟᱹᱨᱤ ᱜᱤᱧ ᱞᱟᱹᱭᱟᱢ ᱠᱟᱱᱟ, ᱟᱢ ᱢᱟ ᱵᱟᱢ ᱯᱟᱹᱛᱭᱟᱹᱜ, ᱛᱚᱵᱮ ᱛᱟᱦᱮᱸ ᱦᱤᱨᱳ ᱢᱮᱭᱟ ᱠᱚ ᱵᱮᱥ ᱜᱮᱢ ᱵᱩᱡᱷᱟᱹᱣ ᱢᱮ᱾ ᱭᱟ, ᱦᱤᱨᱳ ᱢᱮᱭᱟ ᱠᱚ ᱵᱮᱥ ᱫᱚ ᱪᱮᱫ ᱞᱮᱠᱟ ᱨᱮᱢ ᱵᱩᱡᱷᱟᱹᱣ ᱞᱟᱹᱭ ᱢᱮ ᱤᱧ ᱫᱚ ᱵᱟᱝᱟ, ᱤᱧ ᱫᱚ ᱧᱮᱞ ᱞᱮᱫ ᱛᱤᱧ ᱞᱟᱹᱭᱟᱫ ᱢᱮᱭᱟ, ᱵᱟᱠᱷᱟᱱ ᱫᱚ ᱚᱠᱚᱭ ᱞᱟᱹᱭ ᱵᱟᱲᱟᱣᱟᱢ ᱠᱟᱱᱟ? ᱟᱫᱚ ᱟᱢ ᱪᱮᱫ ᱪᱤᱠᱟᱹ ᱥᱟᱱᱟᱢ ᱪᱤᱠᱟᱹᱭ ᱢᱮ, ᱤᱧ ᱫᱚ ᱤᱧᱟᱹᱜ ᱞᱟᱹᱭ ᱠᱟᱛᱷᱟᱧ ᱞᱟᱹᱭᱟᱫ ᱢᱮᱭᱟ᱾ ᱚᱱᱟ ᱠᱷᱟᱹᱛᱤᱨ ᱛᱮ ᱱᱟ ᱩᱱᱤ ᱫᱚ ᱥᱟᱱ ᱯᱟᱲᱟᱜ ᱤᱧ ᱞᱟᱹᱭ ᱟᱫᱮᱭᱟ, ᱵᱟᱭ ᱯᱟᱲᱟᱜ ᱦᱚᱴᱚ ᱟᱹᱫᱤᱧᱟ᱾ ᱮᱱᱟ ᱱᱩᱭ ᱫᱚᱧ ᱮᱢᱟᱦᱟᱭ ᱜᱮ ᱱᱟ, ᱚᱱᱟ ᱦᱟᱯᱟᱜ ᱯᱟᱭᱱᱟ ᱱᱟ, ᱚᱱᱟ ᱤᱫᱤ ᱛᱚᱨᱟ ᱞᱟᱹᱜᱤᱫ ᱩᱱᱤ ᱟᱺᱰᱤ ᱵᱟᱹᱵᱩ ᱫᱚᱧ ᱮᱢ ᱠᱟᱜ ᱠᱟᱱ ᱛᱟᱭᱟ ᱱᱟ᱾ No, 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 no. ᱤᱧ ᱫᱚ ᱦᱮᱱᱟᱝ ᱨᱮ ᱦᱮᱡ ᱠᱟᱛᱮ ᱤᱧ ᱛᱟᱺᱜᱤ ᱟᱠᱟᱫ ᱢᱮ᱾ ᱟᱢ ᱫᱚ ᱱᱤᱛ ᱦᱚᱸ ᱦᱤᱡᱩᱜ ᱠᱟᱱᱟ ᱵᱟᱝ? ᱵᱟᱝᱟ, ᱚᱲᱟᱜ ᱨᱮ ᱤᱧ ᱟᱭᱳ ᱛᱟᱹᱠᱤᱱ ᱠᱤᱱ ᱛᱟᱦᱮᱸ ᱠᱟᱱ ᱛᱤᱧ ᱞᱮᱴ ᱧᱚᱜ ᱮᱱᱟ᱾ ᱚ ᱦᱚ᱾ ᱱᱤᱛᱚᱜ ᱢᱟ ᱟᱢᱟᱜ ᱟᱲᱟᱝ ᱢᱟ ᱮᱴᱟᱜ ᱜᱮ ᱟᱸᱡᱚᱢᱚᱜ ᱠᱟᱱ ᱫᱚ᱾ ᱦᱳᱭ, ᱟᱢᱟᱜ ᱦᱚᱸᱛᱚ ᱮᱴᱟᱜ ᱜᱮ ᱟᱸᱡᱚᱢᱚᱜ ᱠᱟᱱᱟ᱾ ᱚᱦᱚ, ᱦᱚᱲ ᱠᱚᱠᱚ ᱵᱟᱰᱟᱭ ᱞᱟᱝᱟ ᱥᱮ, ᱚᱱᱟᱛᱮ ᱮᱴᱟᱜ ᱧᱚᱜ ᱤᱧ ᱨᱚᱲᱟᱢ ᱠᱟᱱᱟ᱾ ᱦᱳᱭ, ᱤᱧ ᱦᱚᱸ ᱚᱱᱟ ᱠᱷᱟᱹᱛᱤᱨ ᱜᱮ, ᱤᱧ ᱦᱚᱸ ᱮᱴᱟᱜ ᱟᱲᱟᱝ ᱛᱤᱧ ᱨᱚᱲᱟᱢ ᱠᱟᱱᱟ᱾ ᱪᱮᱫ ᱤᱧ ᱞᱟᱹᱭᱟ ᱢᱟᱥᱮ? ᱟᱫᱚ ᱞᱟᱝ ᱞᱚᱜᱚᱱ ᱧᱚᱜᱚᱜᱼᱟ᱾ ᱦᱳᱭ, ᱞᱚᱜᱚᱱ ᱫᱚᱞᱟᱝ ᱞᱚᱜᱚᱱ ᱧᱚᱜᱚᱜᱼᱟ᱾ No, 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 no. ᱞᱩᱜᱩ ᱛᱩᱵᱟ ᱜᱤᱧ ᱵᱩᱡᱷᱟᱹᱣᱮᱜᱼᱟ᱾ ᱟᱞᱚᱢ ᱚᱱᱠᱟᱜᱼᱟ ᱥᱮ᱾ ᱦᱟᱯᱮ ᱥᱮ, ᱟᱢ ᱫᱚ ᱟᱞᱚᱢ ᱛᱷᱚᱵᱟ ᱛᱚᱨᱟ ᱥᱮ, ᱤᱧ ᱜᱮ ᱛᱷᱚᱵᱟᱱᱟ᱾ ᱟᱢ ᱜᱮ ᱛᱷᱚᱵᱟᱱᱟ᱾ ᱦᱳᱭ, ᱟᱨ ᱞᱚᱜᱚᱱᱚᱜ ᱢᱮᱥᱮ᱾ ᱦᱳᱭ, ᱞᱚᱜᱚᱱᱚᱜ ᱠᱟᱹᱱᱟᱹᱧ᱾ ᱵᱟᱲᱟᱭᱟᱢ ᱥᱮ? ᱦᱚᱸ, ᱟᱢ ᱢᱟ ᱟᱢ ᱜᱮ ᱛᱷᱚᱵᱟᱭ ᱫᱚ, ᱤᱧ ᱜᱮ ᱛᱷᱚᱵᱟᱭ ᱥᱮ᱾ ᱟᱫᱚ ᱟᱢ ᱜᱮ ᱮᱱᱟᱝ ᱮᱢ ᱞᱟᱹᱭ ᱠᱮᱫ᱾ ᱦᱮᱸᱭᱟ, ᱦᱮᱛᱮ ᱜᱚ, ᱦᱮᱸᱭᱟ, ᱤᱧᱟᱹᱜ ᱥᱟᱹᱲᱤ ᱟᱹᱜᱩ ᱠᱟᱛᱮ ᱦᱟᱸᱰᱮ ᱢᱟᱹᱡᱩ ᱥᱟᱞᱟᱜ ᱧᱟᱯᱟᱢ ᱮᱢ ᱫᱟᱹᱲ ᱦᱮᱡ ᱜᱚᱫ ᱟᱠᱟᱱᱟ ᱵᱟᱝ? ᱡᱮᱢᱛᱤᱢ ᱞᱟᱹᱭᱮᱫᱼᱟ ᱱᱟᱦᱟᱜ, ᱤᱧ ᱫᱚ ᱪᱮᱫ ᱵᱟᱹᱧ ᱵᱟᱰᱟᱭ ᱜᱚᱫ ᱠᱟᱜ? ᱟᱨᱚᱢ ᱠᱚᱭᱚᱜ ᱠᱟᱹᱫᱤᱧ ᱠᱟᱱᱟ᱾ ᱚᱠᱟᱛᱮᱢ ᱦᱮᱡ ᱟᱠᱟᱱᱟ? ᱚᱠᱟᱛᱮᱢ ᱦᱮᱡ ᱟᱠᱟᱱᱟ? ᱚᱠᱟᱛᱮᱢ ᱦᱮᱡ ᱟᱠᱟᱱᱟ? ᱩᱱᱤ ᱟᱹᱲᱤᱭᱟᱹ ᱢᱟᱹᱭ, ᱦᱮᱨᱮᱞ ᱵᱟᱝ ᱡᱩᱴᱟᱜ ᱢᱮ, ᱤᱧ ᱦᱮᱨᱮᱞ ᱴᱷᱮᱱ ᱨᱚᱯᱚᱲᱚᱜ ᱠᱟᱱᱟ ᱵᱟᱝ? ᱭᱟ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟ? ᱪᱮᱫ ᱠᱟᱛᱷᱟ? ᱦᱮᱸ? ᱪᱮᱫ ᱠᱟᱛᱷᱟ? ᱪᱮᱫ ᱞᱮᱠᱟ? ᱭᱟ, ᱭᱟ, ᱦᱟᱯᱮ ᱟᱞᱚᱢ ᱫᱟᱞᱮᱭᱟ ᱥᱮ᱾ ᱭᱟ, ᱟᱞᱚᱢ ᱫᱟᱞᱮᱭᱟ᱾ ᱭᱟ, ᱪᱮᱫᱟᱜ ᱮᱢ ᱫᱟᱞᱮ ᱠᱟᱱᱟ? ᱵᱟᱹᱧ ᱫᱟᱞᱮᱭᱟ, ᱵᱟᱹᱜᱤ, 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 ᱵᱟᱹᱜᱤ᱾ ᱟᱢ ᱟᱹᱲᱤᱭᱟᱹ ᱵᱟᱹᱵᱩ, ᱚᱱᱟ ᱛᱮ ᱠᱟᱱᱴᱷᱟᱲ᱾ ᱦᱟᱯᱮ᱾ ᱭᱟ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫ ᱤᱧ ᱟᱸᱡᱚᱢᱟ? ᱞᱟᱹᱭ ᱢᱮ, ᱪᱮᱫ ᱤᱧ ᱟᱸᱡᱚᱢᱟ? ᱪᱮᱫ ᱮᱢ ᱟᱸᱡᱚᱢᱟ? ᱪᱮᱫ ᱮᱢ ᱟᱸᱡᱚᱢᱟ? ᱪᱮᱫ ᱦᱚᱸ ᱵᱟᱝ᱾ ᱭᱟ, ᱟᱢ ᱫᱚ ᱱᱚᱰᱮ ᱫᱚ ᱦᱤᱡᱩᱜ ᱫᱚ ᱚᱠᱚᱭ ᱞᱟᱹᱭ ᱠᱟᱜ ᱢᱮᱭᱟ? ᱞᱟᱹᱭ ᱢᱮᱥᱮ᱾ ᱢᱟᱹᱡᱩ, ᱢᱟᱹᱡᱩ, ᱢᱟᱹᱡᱩ᱾ ᱭᱟ, ᱵᱟᱢ ᱞᱟᱹᱭ ᱫᱟᱲᱮᱭᱟᱹᱧ ᱠᱟᱱᱟ ᱦᱮᱱᱟ ᱠᱷᱚᱱ ᱫᱚ᱾ ᱭᱟ, ᱵᱟᱢ ᱚᱴᱟᱜ ᱫᱟᱲᱮᱭᱟᱜ ᱠᱟᱱᱟ᱾ ᱫᱟᱞ ᱡᱩᱞᱩᱜ ᱰᱟᱹᱝᱨᱤ ᱞᱮᱠᱟᱧ ᱫᱟᱞᱮᱫ ᱢᱮᱭᱟ᱾ ᱜᱩᱰ ᱜᱩᱰ ᱵᱟ᱾ ᱮ ᱜᱚ, ᱭᱟ, ᱱᱚᱣᱟ ᱫᱚ ᱪᱮᱫ? ᱭᱟ, ᱱᱚᱣᱟ ᱫᱚ ᱪᱮᱫ? ᱭᱟ, ᱳᱦ, ᱮ ᱜᱚ, ᱭᱟ, ᱚᱱᱮ ᱡᱮ ᱟᱢᱮᱢ ᱰᱟᱣᱩᱴᱤᱧ ᱠᱟᱱ ᱛᱟᱦᱮᱸ ᱫᱚ, ᱦᱮᱸ᱾ ᱚᱱᱟ ᱠᱷᱟᱹᱛᱤᱨ ᱱᱚᱣᱟ ᱫᱚ ᱢᱚᱡᱟ ᱠᱮᱫ ᱛᱟᱦᱮᱸ ᱞᱤᱧ᱾ ᱦᱮᱸ? ᱢᱚᱡᱟ ᱠᱮᱫ ᱛᱟᱦᱮᱸ ᱞᱟᱝ? ᱭᱟ, ᱦᱳᱭ, ᱢᱚᱡᱟ ᱠᱮᱫ ᱛᱟᱦᱮᱸ ᱞᱟᱝ᱾ ᱟᱢ ᱫᱚ ᱱᱚᱰᱮ ᱫᱚ ᱚᱠᱚᱭ ᱦᱤᱡᱩᱜ ᱞᱟᱹᱭ ᱠᱟᱜ ᱢᱮᱭᱟ ᱥᱮ? ᱟᱹᱞᱤᱧ ᱫᱚ ᱱᱚᱣᱟ ᱫᱚᱞᱤᱧ ᱢᱚᱡᱟ ᱠᱮᱫ ᱛᱟᱦᱮᱸᱫ, ᱟᱢ ᱫᱚ ᱟᱲᱮᱢ ᱫᱟᱹᱲ ᱦᱮᱡ ᱜᱚᱫ ᱠᱟᱱ ᱛᱮ, ᱢᱟᱰᱮᱫ ᱞᱤᱧᱟᱢ᱾ ᱢᱟᱰᱮᱫ ᱞᱤᱵᱤᱱᱟᱹᱧ᱾ ᱪᱷᱤ, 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 ᱤᱧ ᱫᱚ ᱩᱱᱤ, ᱪᱷᱤ, ᱦᱟᱯᱮᱧ ᱪᱟᱞᱟᱣ ᱞᱮᱱ ᱜᱮ, ᱢᱚᱡᱟ ᱠᱮᱫᱼᱟ ᱠᱤᱱ ᱟᱹᱰᱤ ᱪᱚᱨᱚᱠ᱾ ᱦᱳᱭ, ᱫᱩ ᱪᱟᱞᱟᱜ ᱢᱮ, ᱢᱚᱡᱟ ᱠᱮᱫᱼᱟ᱾ ᱫᱩ ᱪᱟᱞᱟᱜ ᱢᱮᱥᱮ, ᱫᱩ᱾ ᱢᱟᱥᱮ, ᱟᱹᱞᱤᱧ ᱢᱚᱡᱟᱠ ᱵᱮᱲᱟ ᱨᱮ ᱟᱢᱮᱢ ᱦᱤᱡᱩᱜ ᱠᱟᱱᱟ᱾ ᱟᱫᱚ ᱦᱤᱡᱩᱜ ᱢᱮ, ᱟᱢᱟᱜ ᱪᱮᱫ ᱛᱮ ᱚᱱᱠᱟ ᱫᱚᱵᱤᱱ ᱭᱟ, ᱢᱚᱡᱟ? ᱦᱳᱭ, ᱪᱟᱞᱟᱜ ᱠᱟᱹᱱᱟᱹᱧ ᱦᱟᱸᱜ᱾ ᱭᱟ, ᱟᱢ ᱫᱚ ᱱᱚᱰᱮ ᱫᱚ ᱦᱮᱡ ᱫᱚ ᱚᱠᱚᱭ ᱵᱷᱮᱡᱟ ᱞᱮᱫ ᱢᱮᱭᱟ? ᱭᱟ, ᱟᱢ ᱫᱚ ᱱᱚᱰᱮ ᱫᱚ ᱦᱮᱡ ᱫᱚ ᱚᱠᱚᱭ ᱵᱷᱮᱡᱟ ᱟᱠᱟᱫ ᱢᱮᱭᱟ, ᱞᱟᱹᱭ ᱢᱮᱥᱮ? ᱦᱮᱡ ᱫᱚ ᱚᱠᱚᱭ ᱵᱷᱮᱡᱟ? ᱟᱨᱚ ᱟᱢᱮᱢ ᱵᱷᱩᱞ ᱟᱠᱟᱫ ᱛᱮ ᱤᱧᱮᱢ ᱠᱩᱞᱤ ᱠᱟᱱ᱾ ᱭᱟ, ᱤᱧ ᱢᱟ ᱱᱚᱰᱮ ᱢᱟᱞᱛᱤᱧ ᱦᱚᱦᱚᱣᱟᱫᱤᱧ ᱛᱟᱦᱮᱸᱫ ᱧᱮᱯᱮᱞᱚᱜ᱾ ᱟᱢ ᱦᱮᱡ ᱡᱮ ᱥᱟᱹᱲᱤ ᱵᱟᱸᱫᱮ ᱟᱛᱮᱢ ᱫᱟᱹᱲ ᱦᱮᱡ ᱟᱠᱟᱱᱟ᱾ ᱭᱟ, ᱱᱟᱥᱮ ᱫᱚ ᱞᱟᱡᱟᱜ ᱢᱮᱥᱮ, ᱵᱟᱹᱦᱩ ᱠᱚ ᱢᱮᱱᱟᱭ ᱛᱟᱢ ᱫᱚ᱾ ᱟᱞᱮ ᱰᱟᱺᱜᱩᱣᱟᱹ ᱠᱚ ᱦᱚᱸ ᱵᱟᱢ ᱫᱩᱞᱟᱹᱲ ᱦᱚᱪᱚ ᱟᱞᱮᱭᱟ ᱥᱮ? ᱪᱷᱤ, ᱪᱷᱤ, ᱪᱷᱤ᱾ ᱭᱟ, ᱛᱤᱱᱟᱹᱜ ᱟᱥᱟ ᱵᱷᱚᱨᱥᱟ ᱛᱤᱧ ᱦᱮᱡ ᱞᱮᱱᱟ᱾ ᱛᱤᱱᱟᱹᱜ ᱪᱚᱨᱚᱠ ᱞᱤᱧ ᱫᱩᱞᱟᱹᱲ ᱠᱮᱫ᱾ ᱭᱟ, ᱢᱟᱞᱛᱟᱢ᱾ ᱭᱟ, ᱚᱠᱚᱭ ᱫᱚ ᱢᱟᱞᱛᱟᱢ? ᱚᱠᱚᱭ ᱫᱚ ᱢᱟᱞᱛᱤᱧ? ᱦᱮᱸ᱾ ᱭᱟ, ᱯᱤᱸᱫᱽᱞᱤ ᱢᱟᱞᱛᱤᱧ᱾ ᱛᱤᱱᱟᱹᱜ ᱪᱚᱨᱚᱠ ᱞᱤᱧ ᱨᱚᱯᱚᱲ ᱠᱮᱴᱮᱡ ᱮᱱᱟ ᱞᱤᱧ ᱫᱩᱞᱟᱹᱲ ᱠᱮᱜᱼᱟ᱾ ᱭᱟ, ᱟᱢ ᱩᱴᱤ ᱵᱮᱠᱟᱨᱤ ᱦᱚᱲ ᱟᱢ ᱫᱚ᱾ ᱯᱤᱸᱫᱽᱞᱤ ᱢᱟᱞᱮ ᱞᱟᱹᱭᱟᱫ ᱢᱮ ᱛᱟᱦᱮᱸᱫ? ᱦᱳᱭ᱾ ᱭᱟ, ᱤᱧ ᱦᱚᱸ ᱯᱟᱨᱟ ᱯᱤᱸᱫᱽᱞᱤ ᱜᱮ ᱱᱚᱰᱮ ᱦᱚᱦᱚ ᱠᱟᱣᱫᱤᱧ ᱛᱟᱦᱮᱸᱫ, ᱦᱮᱸ? ᱦᱮᱸ? ᱯᱤᱸᱫᱽᱞᱤ ᱦᱚᱦᱚ ᱠᱟᱜ ᱢᱮ ᱛᱟᱦᱮᱱ᱾ ᱭᱟ, ᱦᱳᱭ, ᱩᱱᱤ ᱞᱟᱹᱭ ᱟᱹᱫᱤᱧᱟ ᱡᱮ, ᱪᱮᱫ ᱢᱟᱥᱮ, ᱟᱞᱟᱝ ᱠᱚ ᱰᱤᱥᱴᱟᱵ ᱮᱢᱟᱱ ᱞᱟᱝᱟ, ᱚᱱᱟᱛᱮ ᱩᱱᱤ ᱢᱮᱛᱟ ᱠᱟᱫᱤᱧᱟ ᱡᱮ ᱥᱟᱹᱲᱤ ᱵᱟᱸᱫᱮ ᱠᱟᱛᱮ ᱦᱤᱡᱩᱜ ᱢᱮ᱾ ᱥᱟᱹᱲᱤ ᱵᱟᱸᱫᱮ ᱠᱟᱛᱮ ᱦᱤᱡᱩᱜ ᱢᱮ᱾ ᱦᱳᱭ, ᱚᱱᱟᱛᱮ ᱱᱚᱜᱼᱚᱭ ᱥᱟᱹᱲᱤ ᱵᱟᱸᱫᱮ ᱠᱟᱛᱮᱧ ᱦᱮᱡ ᱟᱠᱟᱱᱟ᱾ ᱥᱟᱹᱲᱤ ᱵᱟᱸᱫᱮ ᱠᱟᱛᱮ ᱦᱮᱡ ᱢᱮᱱᱠᱷᱟᱱ ᱟᱠᱟᱱᱟ᱾ ᱯᱤᱸᱫᱽᱞᱤ ᱵᱚᱫᱚᱞ ᱛᱮᱢᱟ ᱟᱢᱮᱢ ᱦᱮᱡ ᱟᱠᱟᱱᱟ᱾ ᱭᱟ, ᱯᱤᱸᱫᱽᱞᱤ ᱵᱚᱫᱚᱞ ᱛᱮᱫᱚ ᱤᱧ ᱫᱚ ᱵᱟᱹᱧ ᱦᱮᱡ ᱟᱠᱟᱱᱟ, ᱯᱤᱸᱫᱽᱞᱤ ᱵᱚᱫᱚᱞ ᱛᱮᱫᱚ ᱟᱢᱮᱢ ᱦᱮᱡ ᱟᱠᱟᱱᱟ᱾ ᱭᱟ, ᱯᱤᱸᱫᱽᱞᱤ ᱦᱚᱸ ᱤᱧᱮ ᱢᱮᱛᱟ ᱫᱤᱧ ᱫᱚ, ᱟᱢ ᱫᱚ ᱦᱚᱲ ᱠᱚᱠᱚ ᱧᱮᱞ ᱮᱢᱟ ᱞᱟᱝᱟ, ᱟᱢ ᱥᱟᱹᱲᱤ ᱵᱟᱸᱫᱮ ᱠᱟᱛᱮ ᱦᱤᱡᱩᱜ ᱢᱮ, ᱤᱱᱟᱹᱠᱷᱟᱱ ᱵᱟᱠᱚ ᱪᱤᱱᱦᱟᱹᱣ ᱞᱟᱝᱟ᱾ ᱭᱟ᱾ ᱤᱧ ᱞᱟᱹᱭᱮᱫ ᱪᱮᱫ ᱪᱚᱝ ᱯᱤᱸᱫᱽᱞᱤ ᱠᱟᱱᱟ ᱥᱮ ᱟᱢᱮᱢ ᱫᱩᱲᱩᱵ ᱟᱠᱟᱱᱟ, ᱠᱚᱢ ᱟᱫᱚ ᱢᱟᱹᱭᱡᱩ ᱞᱮᱠᱟ ᱟᱨᱦᱚᱸ ᱱᱟᱜ ᱱᱟᱠᱷᱟᱢ ᱫᱩᱲᱩᱵ ᱟᱠᱟᱱ ᱫᱚ᱾ ᱭᱟ, ᱤᱧ ᱫᱚ ᱛᱤᱱᱟᱹᱜ ᱪᱚᱧ ᱨᱤᱠᱥ ᱪᱟᱵᱟ ᱞᱮᱱᱟ᱾ ᱛᱤᱱᱟᱹᱜ ᱮᱢ ᱨᱤᱠᱥ ᱪᱟᱵᱟ ᱞᱮᱱᱟ? ᱭᱟ, ᱢᱮᱰᱷᱟ, ᱢᱟᱥᱮ, ᱭᱟ, ᱩᱱᱤ ᱯᱤᱸᱫᱽᱞᱤ ᱫᱚ ᱩᱱᱟᱹᱜ ᱜᱮ ᱮᱲᱮ ᱠᱮᱫ ᱞᱟᱝᱟᱭ᱾ ᱥᱮ ᱟᱢ ᱦᱚᱸ ᱤᱱᱟᱹ ᱠᱟᱛᱷᱟ ᱜᱮ ᱞᱟᱹᱭ ᱠᱟᱜ ᱢᱮᱭᱟ, ᱤᱧ ᱦᱚᱸ ᱭᱟ ᱤᱱᱟᱹ ᱠᱟᱛᱷᱟ ᱜᱮ ᱞᱟᱹᱭ ᱠᱟᱣᱫᱤᱧ ᱫᱚ᱾ ᱭᱟ, ᱱᱤᱛᱤᱧ ᱵᱟᱰᱟᱭ ᱠᱮᱜᱼᱟ ᱭᱟ᱾ ᱟᱨ ᱵᱷᱟᱹᱜᱤᱭᱟ, ᱟᱨ ᱠᱟᱹᱴᱤᱡ ᱢᱟᱱᱮ ᱵᱷᱟᱹᱜᱤ ᱟᱞᱟᱝ ᱵᱟᱞᱟᱝ ᱪᱚᱯᱚᱜ ᱞᱮᱱᱟ, ᱟᱨ ᱵᱟᱝᱠᱷᱟᱱ ᱫᱚ ᱠᱚᱢ ᱞᱟᱡᱟᱣ ᱯᱟᱠᱟᱲ ᱠᱟᱛᱷᱟ ᱥᱮ᱾ ᱪᱤᱱᱤ ᱢᱮᱱᱛᱮ ᱵᱩᱞᱩᱝ ᱞᱟᱝ ᱪᱟᱴᱚᱜ ᱡᱚᱝ ᱟᱫᱚ ᱪᱷᱤ, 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 ᱟᱹᱰᱤ ᱮᱲᱮ ᱠᱮᱫ ᱞᱟᱝ ᱫᱚ ᱩᱱᱤ ᱯᱤᱸᱫᱽᱞᱤ ᱢᱟ᱾ ᱯᱷᱟᱸᱥᱟᱣ ᱦᱚᱴᱚ ᱠᱟᱜ ᱞᱟᱝᱟᱭᱟ ᱯᱤᱸᱫᱽᱞᱤ᱾